ᱩᱫᱽᱜᱟᱹᱨ ᱠᱟᱱᱟ ᱵᱷᱟᱹᱭ ᱟᱹᱰᱤ ᱡᱳᱨ ᱜᱮ, ᱪᱮᱫᱟᱜ ᱥᱮ ᱚᱱᱟᱛᱮ ᱜᱮᱴ ᱠᱚ ᱥᱮᱫ ᱩᱰᱩᱠ ᱦᱩᱭ ᱠᱟᱱᱟ ᱟᱨ ᱢᱮᱱ ᱨᱳᱰ ᱥᱮᱫ ᱦᱚᱸ ᱵᱟᱯᱮ ᱧᱮᱞ ᱫᱟᱲᱮᱭᱟᱜ ᱠᱟᱱᱟ ᱜᱟᱹᱰᱤ ᱦᱤᱡᱩᱜ ᱠᱟᱱᱟ᱾ ᱠᱚᱢ ᱥᱮ ᱠᱚᱢ 10 ᱵᱟᱡᱟᱜ ᱠᱟᱱᱟ ᱞᱟᱜᱽ ᱵᱷᱟᱜᱽ᱾ ᱛᱚ ᱩᱫᱽᱜᱟᱹᱨ ᱠᱟᱱᱟ, ᱟᱨᱚ ᱪᱮᱫ ᱵᱟᱲᱟᱭ ᱜᱮᱭᱟᱵᱚ, ᱟᱹᱰᱤ ᱡᱳᱨ ᱩᱫᱽᱜᱟᱹᱨ ᱠᱟᱱᱟ᱾ ᱱᱮᱥᱟᱜ ᱩᱫᱽᱜᱟᱹᱨ ᱫᱚ ᱟᱹᱰᱤ ᱜᱟᱱ ᱩᱫᱽᱜᱟᱹᱨ ᱠᱟᱱᱟ᱾ ᱠᱚᱢ ᱥᱮ ᱠᱚᱢ ᱴᱮᱢᱯᱟᱨᱮᱪᱟᱨ ᱠᱚᱢ ᱥᱮ ᱠᱚᱢ 50 ᱠᱷᱚᱱ ᱪᱮᱛᱟᱱ ᱪᱟᱞᱟᱣ ᱞᱮᱱᱟ᱾ ᱠᱚᱢ ᱥᱮ ᱠᱚᱢ ᱱᱚᱛᱮ ᱟᱞᱮ ᱞᱮ ᱛᱟᱦᱮᱱ ᱠᱟᱱᱟ ᱱᱚᱰᱮ ᱵᱟᱜᱚᱫᱟᱨ ᱨᱮ, ᱠᱚᱢ ᱥᱮ ᱠᱚᱢ 44-45 ᱞᱟᱹᱭᱮᱫ ᱛᱟᱦᱮᱸᱫ, 43 ᱠᱷᱚᱱ ᱢᱟᱱᱮ ᱪᱮᱛᱟᱱ ᱜᱮ᱾ ᱛᱚ ᱱᱚᱝᱠᱟ ᱩᱫᱽᱜᱟᱹᱨ ᱠᱟᱱ ᱛᱟᱦᱮᱸᱫ, ᱱᱚᱝᱠᱟ ᱩᱫᱽᱜᱟᱹᱨ ᱠᱟᱱ ᱛᱟᱦᱮᱸᱫ, ᱟᱨ ᱟᱞᱚᱢ ᱢᱮᱱᱟ, ᱮᱠᱫᱚᱢ ᱛᱟᱦᱮᱸ ᱜᱮ ᱵᱟᱭ ᱢᱚᱱᱮ ᱠᱟᱱ ᱛᱟᱦᱮᱸᱫ᱾ ᱨᱩᱢ ᱠᱚᱨᱮ ᱦᱚᱸ ᱱᱚᱝᱠᱟ ᱵᱩᱡᱷᱟᱹᱜ ᱠᱟᱱ ᱛᱟᱦᱮᱸᱫ, ᱚᱠᱟ ᱥᱮᱫ ᱵᱚᱞᱮ ᱦᱚᱭᱚᱝ ᱵᱩᱡᱷᱟᱹᱜ, ᱡᱟᱦᱟᱸ ᱥᱮᱫ ᱦᱚᱭᱚᱝ ᱵᱩᱡᱷᱟᱹᱜ ᱚᱱᱠᱟ ᱚᱱᱛᱮ ᱪᱟᱞᱟᱜ ᱨᱮᱭᱟᱜ ᱚᱱᱠᱟ ᱵᱩᱡᱷᱟᱹᱜ ᱠᱟᱱ ᱛᱟᱦᱮᱸᱫ, ᱡᱟᱦᱟᱸ ᱨᱮ ᱦᱚᱭᱚᱝ ᱵᱩᱡᱷᱟᱹᱣ ᱚᱸᱰᱮ ᱜᱮ ᱪᱟᱞᱟᱣ ᱦᱩᱭᱩᱜᱼᱟ᱾ ᱛᱚ ᱜᱟᱛᱮ ᱠᱚ, ᱱᱚᱜᱼᱚ ᱱᱚᱝᱠᱟ, ᱟᱨ ᱯᱮ ᱧᱮᱞ ᱫᱟᱲᱮᱭᱟᱜ ᱠᱟᱱ ᱜᱮᱭᱟ᱾ ᱟᱨ ᱪᱮᱫ ᱤᱧ ᱩᱫᱩᱜ ᱵᱚᱱᱟ,